ᱤᱝᱞᱤᱥ ᱛᱮ ᱧᱩᱛᱩᱢ ᱵᱟᱹᱧ ᱵᱟᱲᱟᱭᱟ, ᱛᱚ ᱥᱟᱱᱛᱟᱲ ᱛᱮᱜᱮᱧ ᱞᱟᱹᱭ ᱟᱯᱮ ᱠᱟᱱᱟ᱾ ᱤᱞᱮᱠᱴᱨᱤᱠ ᱪᱩᱞᱦᱟᱹ ᱠᱤᱨᱤᱧ ᱦᱮᱡ ᱦᱩᱭ ᱠᱟᱱᱟ᱾ ᱵᱟᱪᱷᱟᱣ ᱠᱚᱫᱚ ᱠᱚᱢᱯᱞᱤᱴ ᱮᱱᱟ, ᱮᱱᱛᱮ ᱨᱮᱦᱚᱸᱧ ᱧᱮᱞ ᱦᱚᱪᱚᱭᱮᱫ ᱯᱮᱭᱟ᱾ ᱤᱧ ᱡᱟᱦᱟᱸ ᱛᱤᱥ ᱵᱩᱞᱮᱴ ᱜᱟᱹᱰᱤᱧ ᱠᱤᱨᱤᱧ ᱠᱮᱜᱼᱟ, ᱩᱱ ᱡᱚᱦᱚᱜ ᱫᱚ ᱟᱹᱰᱤ ᱦᱟᱲᱟᱢ ᱦᱟᱲᱟᱢ ᱫᱷᱟᱨᱟ ᱢᱚᱰᱮᱞ ᱚᱰᱚᱠᱚᱜ ᱠᱟᱱᱟ ᱛᱟᱦᱮᱱ᱾ ᱱᱤᱛᱚᱜ ᱤᱧ ᱠᱤᱨᱤᱧ ᱦᱩᱭ ᱯᱚᱨᱮ ᱚᱱᱠᱟᱱ ᱥᱴᱟᱭᱤᱞ ᱥᱴᱟᱭᱤᱞ ᱫᱷᱟᱨᱟ ᱚᱰᱚᱠᱚᱜ ᱠᱟᱱᱟ᱾ ᱱᱚᱣᱟ ᱢᱤᱫᱴᱟᱝ ᱱᱟᱣᱟ ᱰᱤᱡᱟᱭᱤᱱ ᱦᱮᱡ ᱟᱠᱟᱱᱟ᱾ ᱱᱚᱣᱟ ᱛᱮᱫᱚ ᱦᱩᱱᱟᱹᱝ ᱟᱹᱰᱤ ᱯᱷᱮᱱᱴᱟᱥᱴᱤᱠ ᱞᱟᱝ ᱧᱮᱞᱚᱜᱼᱟ᱾ ᱤᱧ ᱨᱮᱱ ᱤᱭᱩᱴᱩᱵᱽ ᱯᱷᱮᱢᱤᱞᱤ ᱢᱮᱢᱵᱟᱨᱥ ᱠᱚ ᱡᱚᱦᱟᱨ ᱜᱮ᱾ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱨᱮᱭᱟᱜ ᱪᱟᱱᱥ ᱧᱟᱢ ᱠᱟᱱᱟ᱾ ᱥᱮᱛᱟᱜ ᱨᱮ ᱯᱷᱩᱴᱵᱚᱞ ᱠᱷᱮᱞ ᱤᱧ ᱥᱮᱱᱚᱜ ᱠᱟᱱᱟ, ᱧᱤᱫᱟᱹ ᱩᱛᱟᱹᱨᱤᱧ ᱦᱤᱡᱩᱜ ᱠᱟᱱᱟ᱾ ᱟᱨ ᱟᱞᱮᱭᱟᱜ ᱴᱤᱢ ᱵᱟᱭ ᱥᱮᱱᱚᱜ ᱠᱟᱱᱟ, ᱮᱠᱞᱟ ᱮᱠᱞᱟ ᱜᱤᱧ ᱥᱮᱱᱚᱜ ᱠᱟᱱᱟ᱾ ᱟᱨ ᱚᱱᱟ ᱴᱤᱢ ᱠᱚᱨᱮ ᱯᱷᱟᱥᱴ ᱴᱟᱭᱤᱢ ᱤᱧ ᱥᱮᱱ ᱠᱚᱜᱼᱟ, ᱵᱷᱤᱰᱤᱭᱳ ᱠᱚᱧ ᱵᱮᱱᱟᱣ ᱵᱟᱲᱟᱭᱟ᱾ ᱛᱚ ᱟᱹᱲᱤᱥ ᱮᱢᱟᱱᱚᱜ ᱠᱚ ᱯᱟᱪᱷᱮ, ᱚᱱᱠᱟᱧ ᱩᱭᱦᱟᱹᱨᱮᱫ ᱠᱷᱟᱹᱛᱤᱨ ᱛᱮ ᱱᱟᱦᱟᱜ ᱵᱷᱤᱰᱤᱭᱳ ᱠᱚ ᱵᱟᱹᱧ ᱵᱮᱱᱟᱣ ᱵᱟᱲᱟᱭᱮᱫᱼᱟ᱾ ᱚᱱᱟ ᱠᱷᱟᱹᱛᱤᱨ ᱛᱮᱜᱮ ᱪᱷᱩᱴᱤ ᱠᱟᱱᱟ ᱛᱟᱵᱚᱱ ᱟᱵᱚᱣᱟᱜ ᱵᱷᱞᱚᱜ ᱵᱷᱤᱰᱤᱭᱳ᱾ ᱟᱨ ᱟᱞᱮᱭᱟᱜ ᱴᱤᱢ ᱫᱚ 14 ᱛᱟᱹᱨᱤᱠᱷ ᱥᱮᱱ ᱠᱷᱚᱱ ᱩᱛᱟᱹᱨ ᱱᱟᱦᱟᱜ ᱥᱮᱱᱚᱜᱼᱟ᱾ ᱛᱚ ᱚᱱᱟ ᱢᱟᱲᱟᱝ ᱫᱷᱟᱹᱵᱤᱡ ᱫᱚ ᱮᱴᱟᱜ ᱴᱤᱢ ᱠᱚᱨᱮ ᱠᱷᱚᱱ ᱠᱷᱮᱞ ᱵᱟᱲᱟᱭᱮᱫ ᱟᱹᱧ᱾ 100 ᱠᱤᱞᱳᱢᱤᱴᱟᱨ ᱰᱤᱥᱴᱟᱱᱥ ᱵᱷᱤᱛᱟᱹᱨ ᱨᱮ ᱡᱩᱫᱤ ᱱᱟᱦᱟᱜ ᱠᱚ ᱦᱚᱦᱚᱣᱟᱹᱧ ᱠᱟᱱᱟ, ᱮᱱᱠᱷᱟᱱ ᱫᱚ ᱥᱮᱱᱚᱜ ᱠᱟᱹᱱᱟᱹᱧ ᱵᱟᱭᱤᱠ ᱠᱚᱛᱮ ᱦᱚᱸ᱾ ᱤᱱᱟᱹ 70-80 ᱠᱤᱞᱳᱢᱤᱴᱟᱨ ᱜᱟᱱ ᱫᱷᱟᱹᱵᱤᱡ ᱫᱚ ᱵᱟᱭᱤᱠ ᱛᱮᱦᱚᱸ ᱢᱮᱱᱮᱡᱚᱜ ᱠᱟᱱ ᱜᱮᱭᱟ᱾ ᱟᱨ ᱟᱹᱰᱤ ᱥᱟᱺᱜᱤᱧ ᱠᱷᱟᱱ ᱫᱚ ᱨᱩᱣᱟᱹᱲ ᱡᱚᱦᱚᱜ ᱟᱹᱰᱤᱧ ᱢᱩᱥᱠᱤᱞᱚᱜᱼᱟ, ᱛᱚ ᱚᱱᱟ ᱠᱷᱟᱹᱛᱤᱨ ᱛᱮ ᱡᱟᱹᱥᱛᱤ ᱥᱟᱺᱜᱤᱧ ᱫᱚ ᱵᱟᱭᱤᱠ ᱠᱚᱛᱮ ᱫᱚ ᱵᱟᱹᱧ ᱥᱮᱱᱚᱜ ᱠᱟᱱᱟ᱾ ᱛᱮᱦᱮᱧ ᱫᱚ ᱱᱟᱦᱟᱜ ᱯᱷᱩᱴᱵᱚᱞ ᱠᱷᱮᱞ ᱠᱚ ᱵᱟᱹᱱᱩᱜᱼᱟ, ᱛᱚ ᱵᱟᱹᱦᱩ ᱥᱟᱶ ᱞᱤᱧ ᱥᱮᱱ ᱧᱚᱜᱚᱜ ᱞᱟᱹᱜᱤᱫ ᱨᱟᱭᱨᱚᱝᱯᱩᱨ ᱥᱮᱱ ᱠᱤᱪᱷᱩ ᱢᱟᱨᱠᱮᱴᱤᱝ ᱵᱟᱠᱷᱨᱟ ᱛᱮ᱾ ᱟᱨ ᱱᱚᱜᱼᱚᱭ 3-4 ᱫᱤᱱ ᱦᱩᱭᱱᱟ ᱵᱷᱤᱰᱤᱭᱳ ᱦᱚᱸ ᱵᱟᱹᱧ ᱟᱹᱜᱩ ᱟᱠᱟᱫ ᱟᱵᱚᱣᱟᱜ ᱪᱮᱱᱮᱞ ᱨᱮ, ᱚᱱᱟ ᱠᱷᱟᱹᱛᱤᱨ ᱛᱮᱦᱮᱧ ᱫᱚ ᱵᱷᱤᱰᱤᱭᱳᱧ ᱵᱮᱱᱟᱣ ᱜᱮᱧ ᱵᱷᱟᱹᱵᱤ ᱠᱮᱜᱼᱟ᱾ ᱟᱨ ᱤᱧ ᱦᱚᱸ ᱟᱹᱰᱤ ᱡᱳᱨᱤᱧ ᱢᱩᱥᱠᱤᱞ ᱟᱠᱟᱱᱟ, ᱜᱤᱫᱽᱨᱟᱹ ᱞᱮᱠᱟ ᱥᱚᱨᱚᱫ ᱥᱚᱨᱚᱫ᱾ 6-7 ᱫᱤᱱ ᱜᱟᱱ ᱦᱩᱭᱱᱟ, ᱢᱟᱫᱟ ᱛᱤᱧ ᱵᱟᱭ ᱪᱟᱵᱟᱜ ᱠᱟᱱᱟ᱾ ᱛᱚ ᱠᱷᱩᱜ ᱢᱟᱫᱟ ᱠᱚ ᱩᱱᱟᱹᱜ ᱵᱟᱹᱧ ᱠᱷᱟᱹᱛᱤᱨ ᱫᱷᱟᱨᱟᱜᱼᱟ, ᱢᱮᱱᱮᱫ ᱤᱧ ᱱᱤᱝᱠᱟᱹ ᱛᱮᱜᱮ ᱱᱟᱦᱟᱜ ᱪᱟᱵᱟᱜᱼᱟ᱾ ᱛᱚ ᱛᱮᱦᱮᱧ ᱫᱚ ᱴᱮᱵᱞᱮᱴ ᱟᱹᱜᱩ ᱦᱩᱭᱩᱜ ᱜᱮᱭᱟ, ᱵᱟᱝ ᱪᱟᱵᱟᱜ ᱠᱟᱱᱟ, ᱱᱚᱣᱟ ᱠᱷᱟᱹᱛᱤᱨ ᱟᱹᱰᱤ ᱜᱟᱱ ᱫᱩᱨᱵᱚᱞ ᱵᱩᱡᱷᱟᱹᱜ ᱠᱟᱱᱟ᱾ ᱟᱨ ᱛᱮᱦᱮᱧ ᱫᱚ ᱟᱹᱰᱤ ᱥᱚᱠᱛᱚᱭ ᱥᱤᱛᱩᱝ ᱠᱟᱜᱼᱟ᱾ ᱵᱩᱰᱷᱤ ᱟᱭᱳ ᱨᱚᱦᱚᱲ ᱦᱟᱹᱠᱩ ᱛᱟᱥᱮ ᱨᱮ ᱢᱮᱱᱟᱜ ᱟᱠᱟᱫᱮᱭᱟ᱾ ᱦᱚᱞᱚᱠ ᱪᱚ ᱪᱟᱵᱟᱭᱮᱱᱟᱭ, ᱢᱩᱡ ᱠᱚ ᱡᱚᱢᱮᱫ ᱠᱚᱣᱟ ᱪᱮ? ᱚᱱᱟ ᱠᱷᱟᱹᱛᱤᱨ ᱛᱟᱥᱮᱭᱮᱫ ᱠᱚᱣᱟ᱾ ᱟᱨ ᱱᱩᱠᱩ ᱠᱚᱫᱚ ᱡᱚᱛᱚ ᱞᱮ ᱟᱹᱠᱷᱨᱤᱧ ᱠᱚᱣᱟ, ᱩᱱᱟᱹᱜ ᱰᱷᱮᱨ ᱫᱚ ᱛᱟᱵᱚ, ᱟᱨ ᱦᱚᱲ ᱞᱮ ᱠᱚᱢ ᱜᱮᱭᱟ, ᱱᱩᱱᱟᱹᱜ ᱫᱚ ᱡᱚᱢ ᱦᱚᱸ ᱵᱟᱞᱮ ᱡᱚᱢ ᱪᱟᱵᱟ ᱫᱟᱲᱮᱭᱟᱠᱚᱣᱟ᱾ ᱱᱩᱠᱩ ᱧᱮᱞ ᱠᱚᱯᱮ, ᱱᱚᱣᱟ ᱨᱮ ᱢᱤᱫ ᱦᱟᱴᱟᱜ, ᱟᱨᱦᱚᱸ ᱱᱩᱠᱩ, ᱟᱨᱦᱚᱸ ᱦᱟᱹᱱᱠᱩ ᱚᱛ ᱥᱮᱫ ᱠᱚᱨᱮ ᱢᱮᱱᱟᱜ ᱠᱚᱣᱟ᱾ ᱱᱤᱛᱚᱝ ᱟᱞᱮ ᱚᱲᱟᱜ ᱨᱮ ᱡᱚᱛᱚ ᱠᱷᱚᱱ ᱢᱟᱨᱟᱝ ᱫᱩᱥᱢᱟᱱ ᱢᱮᱱᱟᱜ ᱟᱠᱟᱫ ᱠᱚᱣᱟ ᱥᱟᱨᱜᱟ, ᱚᱱᱟ ᱯᱚᱨᱮ ᱛᱮ ᱱᱟᱜ ᱢᱩᱡ᱾ ᱢᱩᱡ ᱫᱚ ᱡᱚᱢᱮᱫ ᱠᱚ ᱨᱮᱦᱚᱸ ᱠᱚ, ᱩᱱᱟᱹᱜ ᱚᱲᱟᱜ ᱫᱩᱣᱟᱹᱨ ᱵᱟᱠᱚ ᱱᱚᱥᱴᱚᱭᱟ ᱟᱨ ᱩᱱᱟᱹᱜ ᱢᱟᱨᱟᱝ ᱢᱟᱨᱟᱝ ᱡᱤᱱᱤᱥ ᱦᱚᱸ ᱵᱟᱠᱚ ᱱᱚᱥᱴᱚᱭᱟ᱾ ᱡᱚᱢ ᱡᱤᱱᱤᱥ ᱠᱚᱠᱚ ᱡᱚᱢᱟ ᱦᱮᱲᱮᱢᱟᱜ, ᱟᱨ ᱵᱟᱠᱷᱟᱱ ᱱᱩᱠᱩ ᱦᱟᱹᱠᱩ ᱠᱚ, ᱱᱤᱝᱠᱟᱹᱱ ᱫᱷᱟᱨᱟ ᱠᱚ ᱢᱩᱡᱮᱜᱼᱟ ᱠᱚ᱾ ᱟᱨ ᱥᱟᱨᱜᱟ ᱛᱟᱵᱚ ᱩᱱᱟᱹᱜ ᱢᱟᱨᱟᱝ ᱢᱟᱨᱟᱝ ᱫᱟᱢ ᱫᱟᱢ ᱡᱤᱱᱤᱥ ᱠᱚ ᱵᱮᱠᱟᱨᱮᱜᱼᱟ ᱪᱮ, ᱟᱹᱰᱤ ᱴᱮᱱᱥᱚᱱ ᱨᱮ ᱢᱮᱱᱟᱜ ᱟᱠᱟᱫ ᱞᱮᱭᱟ᱾ ᱚᱠᱟ ᱥᱮᱱ ᱠᱷᱚᱱ ᱠᱚ ᱦᱮᱡ ᱟᱠᱟᱱᱟ, ᱟᱹᱰᱤ ᱥᱚᱠᱛᱚ ᱥᱟᱨᱜᱟ ᱢᱮᱱᱟᱜ ᱠᱚᱣᱟ, ᱦᱩᱲᱩ ᱪᱟᱣᱞᱮ ᱠᱚ ᱱᱚᱥᱴᱚᱭᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱤᱞᱮᱠᱴᱨᱚᱱᱤᱠ ᱡᱤᱱᱤᱥ ᱵᱚᱱ ᱠᱤᱨᱤᱧ ᱠᱟᱜ ᱠᱟᱱᱟ, ᱛᱟᱨ ᱠᱚ, ᱚᱱᱟ ᱠᱚ ᱜᱮᱨ ᱠᱷᱟᱹᱱᱰᱤᱡ ᱠᱟᱜ ᱠᱟᱱᱟ᱾ ᱟᱨ ᱱᱚᱜᱼᱚᱭ ᱛᱟᱵᱚᱱ ᱱᱚᱰᱮ ᱴᱤᱵᱷᱤ ᱢᱮᱱᱟᱜᱼᱟ, ᱟᱨ ᱱᱚᱣᱟ ᱠᱟᱱᱟ ᱵᱚᱠᱥ᱾ ᱱᱚᱣᱟ ᱵᱚᱠᱥ ᱨᱮᱭᱟᱜ ᱡᱚᱛᱚ ᱛᱟᱨ ᱠᱚ ᱜᱮᱨ ᱛᱚᱯᱟᱜ ᱪᱟᱵᱟ ᱟᱠᱟᱜᱼᱟ᱾ ᱢᱤᱫ ᱫᱤᱱᱤᱧ ᱪᱟᱹᱞᱩ ᱠᱮᱜᱼᱟ, ᱵᱟᱭ ᱥᱟᱰᱮ ᱠᱟᱱᱟ᱾ ᱟᱫᱚᱧ ᱢᱮᱱᱟ, ᱪᱮᱫ ᱞᱮᱠᱟᱨᱮ ᱵᱟᱭ ᱥᱟᱰᱮ ᱠᱟᱱᱟ? ᱧᱮᱞᱮᱫ ᱟᱹᱧ, ᱜᱮᱨ ᱛᱚᱯᱟᱜ ᱟᱠᱟᱫ ᱠᱚ᱾ ᱛᱮᱦᱮᱧ ᱫᱚ ᱚᱴᱷᱟ ᱞᱤᱧ ᱟᱹᱜᱩ ᱛᱚᱨᱟᱭᱟ, ᱚᱱᱟ ᱥᱟᱨᱜᱟ ᱚᱴᱷᱟ ᱟᱨ ᱵᱟᱠᱷᱟᱱ ᱚᱱᱟ ᱥᱟᱨᱜᱟ ᱜᱚᱡ ᱞᱟᱹᱜᱤᱫ ᱚᱱᱟ ᱵᱤᱥ᱾ ᱟᱫᱚ ᱚᱱᱟ ᱜᱚᱡ ᱫᱚ ᱡᱟᱦᱟᱸ ᱠᱚᱨᱮ ᱠᱚ ᱜᱩᱡᱩᱜᱼᱟ, ᱟᱫᱚ ᱚᱲᱟᱜ ᱠᱚ ᱟᱹᱰᱤ ᱵᱟᱡᱮ ᱥᱚᱣᱟ᱾ ᱟᱨ ᱚᱴᱷᱟ ᱜᱮ ᱱᱟᱦᱟᱜ ᱠᱤᱨᱤᱧ ᱟᱹᱜᱩ ᱦᱩᱭᱩᱜᱼᱟ, ᱚᱴᱷᱟ ᱠᱷᱟᱱ ᱫᱚ ᱚᱴᱷᱟ ᱞᱟᱴᱷᱟ ᱠᱚᱜᱼᱟ ᱠᱚ᱾ ᱯᱟᱣᱟᱨ ᱵᱮᱝᱠ ᱢᱤᱫᱴᱟᱝ ᱥᱟᱢᱵᱟᱣ ᱢᱮ᱾ ᱟᱨ ᱤᱫᱤ ᱨᱮᱭᱟᱜ ᱵᱟᱹᱱᱩᱜᱼᱟ, ᱠᱤᱨᱤᱧ ᱟᱹᱜᱩ ᱨᱮᱭᱟᱜ ᱢᱮᱱᱟᱜᱼᱟ᱾ ᱱᱤᱛᱚᱝ ᱫᱷᱟᱨᱟ ᱜᱮ ᱵᱟᱹᱦᱩ ᱠᱳᱪᱤᱝ ᱠᱷᱚᱱᱮ ᱦᱤᱡᱩᱜ ᱠᱟᱱᱟ, ᱛᱚ ᱱᱚᱝᱠᱟ ᱜᱮᱞᱤᱧ ᱥᱮᱱᱚᱜ ᱠᱟᱱᱟ ᱛᱮᱦᱮᱧ ᱫᱚ᱾ ᱱᱤᱛᱚᱜ ᱥᱟᱹᱲᱤ ᱠᱚ ᱪᱮᱧᱡᱚᱜ ᱟᱹᱰᱤ ᱜᱷᱟᱹᱲᱤᱠᱚᱜᱼᱟ, ᱚᱱᱟ ᱠᱷᱟᱹᱛᱤᱨ᱾ ᱨᱟᱭᱨᱚᱝᱯᱩᱨ ᱥᱮᱱᱚᱜ ᱨᱮᱭᱟᱜ ᱢᱮᱱ ᱠᱟᱨᱚᱱ ᱫᱚ ᱦᱩᱭᱩᱜ ᱠᱟᱱᱟ, ᱵᱩᱞᱮᱴ ᱜᱟᱹᱰᱤ ᱨᱮᱭᱟᱜ ᱥᱟᱨᱵᱷᱤᱥᱤᱝ ᱠᱤᱞᱳᱢᱤᱴᱟᱨ ᱦᱩᱭ ᱩᱛᱟᱹᱨ ᱟᱠᱟᱱᱟ ᱟᱹᱰᱤ ᱫᱤᱱ ᱨᱮᱜᱮ᱾ ᱱᱩᱭ ᱛᱟᱨᱟ ᱯᱟᱱᱟ ᱴᱤᱵᱤᱡ ᱴᱤᱵᱤᱡᱚᱜ ᱠᱟᱱᱟᱭ, ᱞᱚᱜᱚᱱ ᱡᱩᱛᱨᱟᱹᱣᱤᱧ ᱢᱮ ᱢᱮᱱᱮᱫᱼᱟ ᱵᱩᱞᱮᱴ ᱜᱟᱹᱰᱤ᱾ ᱥᱮᱴᱮᱨ ᱦᱩᱭᱱᱟ ᱨᱟᱭᱨᱚᱝᱯᱩᱨ ᱵᱟᱡᱟᱨ, ᱠᱤᱪᱷᱩ ᱜᱟᱱ ᱠᱟᱹᱢᱤ ᱠᱚ ᱦᱩᱭᱱᱟ᱾ ᱛᱚ ᱱᱤᱛᱚᱜ ᱫᱚ ᱜᱟᱹᱰᱤ ᱥᱟᱨᱵᱷᱤᱥᱤᱝ ᱵᱟᱠᱷᱨᱟ ᱱᱟᱦᱟᱜ ᱞᱟᱭᱤᱱ ᱦᱩᱭ ᱟᱠᱟᱱᱟ᱾ ᱥᱳᱨᱩᱢ ᱨᱮᱫᱚ ᱵᱟᱹᱧ ᱥᱟᱨᱵᱷᱤᱥᱤᱝ ᱦᱚᱪᱚᱭᱟ, ᱚᱸᱰᱮ ᱡᱩᱫᱤ ᱦᱚᱸ ᱱᱟᱥᱮ ᱰᱷᱮᱨ ᱫᱷᱟᱨᱟ ᱠᱚ ᱤᱫᱤ ᱞᱮᱠᱟᱧ ᱵᱩᱡᱷᱟᱹᱣᱟ, ᱚᱱᱟ ᱥᱟᱶᱛᱮ ᱠᱟᱹᱢᱤ ᱠᱚ ᱠᱚᱢ ᱧᱚᱜ ᱜᱮᱭᱟ ᱠᱚ ᱢᱤᱥᱛᱨᱤ ᱠᱚ᱾ ᱛᱚ ᱠᱷᱚᱞᱟ ᱨᱮ ᱱᱟᱦᱟᱜ ᱥᱟᱨᱵᱷᱤᱥᱤᱝ ᱦᱩᱭᱩᱜ ᱠᱟᱱᱟ, ᱢᱮᱱᱫᱚ ᱱᱟᱦᱟᱜ ᱜᱮᱨᱮᱡᱽ ᱨᱮ᱾ ᱛᱚ ᱚᱱᱟ ᱠᱷᱟᱹᱛᱤᱨ ᱜᱮ ᱱᱟᱦᱟᱜ ᱜᱮᱨᱮᱡᱽ ᱤᱧ ᱟᱹᱜᱩ ᱠᱮᱜᱼᱟ, ᱟᱨ ᱱᱚᱣᱟ ᱜᱮᱨᱮᱡᱽ ᱨᱮ ᱠᱟᱹᱢᱤ ᱪᱟᱹᱞᱩ ᱩᱛᱟᱹᱨ ᱟᱠᱟᱱᱟ ᱱᱚᱜᱼᱚᱭ᱾ ᱱᱚᱣᱟ ᱦᱚᱸ ᱟᱹᱰᱤ ᱢᱟᱨᱟᱝ ᱜᱮᱨᱮᱡᱽ ᱫᱚ ᱵᱟᱝ ᱠᱟᱱᱟ, ᱦᱩᱰᱤᱧ ᱫᱷᱟᱨᱟ ᱜᱮᱨᱮᱡᱽ ᱠᱟᱱᱟ᱾ ᱟᱨ ᱜᱟᱹᱰᱤ ᱛᱤᱱᱟᱹᱜ ᱴᱤ ᱥᱤᱨᱤᱭᱟᱞ ᱟᱠᱟᱱᱟ ᱧᱮᱞ ᱯᱮ, ᱟᱹᱞᱤᱧᱟᱜ ᱮᱠ, ᱫᱩᱭ, ᱛᱤᱱ, ᱪᱟᱨ, ᱦᱟᱱᱮ ᱦᱟᱱᱛᱮ ᱨᱮ ᱢᱤᱫᱴᱟᱝ, ᱯᱟᱸᱪ, ᱪᱷᱚ, ᱪᱷᱚᱴᱤ ᱵᱟᱭᱤᱠ ᱢᱮᱱᱟᱜᱼᱟ᱾ ᱟᱨ ᱱᱤᱛᱚᱝᱟᱜ ᱡᱩᱜᱽ ᱨᱮᱫᱚ ᱡᱟᱦᱟᱸ ᱛᱤᱱᱟᱹᱜ ᱜᱮ ᱜᱮᱨᱮᱡᱽ ᱠᱚᱨᱮ ᱧᱮᱞ ᱦᱩᱭᱩᱜ ᱠᱟᱱᱟ, ᱮᱱᱤ ᱴᱟᱭᱤᱢ ᱯᱮᱭᱟ ᱜᱟᱱ ᱜᱟᱹᱰᱤ ᱫᱚ ᱛᱟᱦᱮᱸ ᱠᱚᱜ ᱠᱟᱱ ᱜᱮᱭᱟ᱾ ᱜᱮᱨᱮᱡᱽ ᱯᱷᱟᱸᱠᱟ ᱫᱚ ᱵᱟᱭ ᱛᱟᱦᱮᱱ ᱠᱟᱱᱟ᱾ ᱟᱹᱰᱤ ᱦᱮᱵᱤ ᱯᱩᱭᱥᱟᱹ ᱠᱚ ᱠᱟᱢᱟᱣᱮᱫᱼᱟ᱾ ᱡᱟᱦᱟᱸ ᱛᱤᱱᱟᱹᱜ ᱵᱟᱡᱟᱨ ᱠᱚᱨᱮ ᱜᱮ ᱧᱮᱞᱟᱵᱚᱱ, ᱮᱴᱟᱜ ᱡᱟᱹᱛᱤ ᱦᱚᱲᱟᱜ ᱜᱮ ᱫᱚᱠᱟᱱ ᱠᱚ, ᱜᱮᱨᱮᱡᱽ ᱠᱚ ᱚᱱᱠᱟ ᱛᱟᱦᱮᱱᱟ᱾ ᱟᱵᱚ ᱥᱟᱱᱛᱟᱲ ᱦᱚᱲᱟᱜ ᱫᱚ ᱟᱹᱰᱤ ᱠᱚᱢ ᱜᱮ᱾ ᱟᱵᱚ ᱥᱟᱱᱛᱟᱲ ᱦᱚᱲ ᱫᱚ ᱡᱟᱹᱥᱛᱤ ᱠᱟᱛᱮ ᱡᱩᱫᱤ ᱯᱩᱭᱥᱟᱹ ᱠᱚᱵᱚᱱ ᱚᱵᱷᱟᱵᱽ ᱧᱚᱜ ᱮᱱᱟ, ᱮᱱᱠᱷᱟᱱ ᱵᱟᱡᱟᱨ ᱠᱟᱹᱢᱤ ᱥᱮᱱ ᱥᱮᱱᱚᱜ ᱵᱚᱱ ᱢᱚᱦᱰᱟᱜ ᱠᱟᱱᱟ᱾ ᱱᱤᱡᱮᱛᱮ ᱱᱚᱜᱼᱚᱭ ᱱᱚᱝᱠᱟ ᱤᱱᱠᱚᱢ ᱨᱮᱭᱟᱜ ᱥᱚᱝᱥᱛᱷᱟ ᱫᱚ ᱵᱟᱝ ᱵᱚᱱ ᱵᱮᱱᱟᱣ ᱡᱚᱝ ᱠᱟᱱᱟ᱾ ᱟᱨ ᱱᱤᱡᱮᱛᱮ ᱡᱩᱫᱤ ᱱᱚᱝᱠᱟ ᱠᱟᱹᱢᱤ ᱠᱚ ᱪᱮᱫ ᱵᱟᱲᱟ ᱠᱟᱛᱮ ᱵᱚᱱ ᱠᱷᱩᱞᱟᱹᱣ ᱠᱟᱜ ᱠᱷᱟᱱ ᱫᱚ ᱪᱟᱹᱠᱨᱤ ᱦᱚᱲ ᱞᱮᱠᱟ ᱴᱟᱠᱟ ᱫᱚ ᱟᱹᱰᱤ ᱥᱚᱠᱛᱚ ᱠᱟᱢᱟᱜᱼᱟ᱾ ᱤᱧ ᱡᱟᱦᱟᱸ ᱛᱤᱥ ᱵᱩᱞᱮᱴ ᱜᱟᱹᱰᱤᱧ ᱠᱤᱨᱤᱧ ᱠᱮᱜᱼᱟ, ᱩᱱ ᱡᱚᱦᱚᱜ ᱫᱚ ᱟᱹᱰᱤ ᱦᱟᱲᱟᱢ ᱦᱟᱲᱟᱢ ᱫᱷᱟᱨᱟ ᱢᱚᱰᱮᱞ ᱚᱰᱚᱠᱚᱜ ᱠᱟᱱᱟ ᱛᱟᱦᱮᱱ᱾ ᱱᱤᱛᱚᱜ ᱤᱧ ᱠᱤᱨᱤᱧ ᱦᱩᱭ ᱯᱚᱨᱮ ᱚᱱᱠᱟᱱ ᱥᱴᱟᱭᱤᱞ ᱥᱴᱟᱭᱤᱞ ᱫᱷᱟᱨᱟ ᱚᱰᱚᱠᱚᱜ ᱠᱟᱱᱟ᱾ ᱱᱚᱣᱟ ᱢᱤᱫᱴᱟᱝ ᱱᱟᱣᱟ ᱰᱤᱡᱟᱭᱤᱱ ᱦᱮᱡ ᱟᱠᱟᱱᱟ, ᱫᱟᱢ ᱫᱚ ᱟᱹᱰᱤ ᱫᱚ ᱵᱟᱹᱱᱩᱜᱼᱟ, ᱦᱟᱱᱟ ᱠᱷᱚᱱ 20,000 ᱜᱟᱱ ᱜᱮ ᱰᱷᱮᱨ᱾ ᱱᱚᱣᱟ ᱯᱩᱨᱟᱹ ᱥᱴᱟᱭᱤᱞ ᱧᱮᱞᱚᱜ ᱠᱟᱱᱟ᱾ ᱟᱹᱰᱤ ᱡᱮᱱᱴᱮᱞ ᱧᱮᱞᱚᱜ ᱠᱟᱱᱟ᱾ ᱱᱚᱣᱟ ᱫᱚ ᱦᱩᱱᱟᱹᱝ ᱤᱧ ᱵᱟᱠᱷᱨᱟ ᱫᱚ ᱟᱹᱰᱤ ᱴᱷᱤᱠ, ᱠᱷᱟᱴᱚ ᱧᱚᱜ ᱜᱮ ᱦᱚᱲ ᱠᱚ᱾ ᱜᱟᱹᱰᱤ ᱦᱚᱸ ᱱᱟᱥᱮ ᱠᱷᱟᱴᱚ ᱫᱷᱟᱨᱟ ᱜᱮᱭᱟ᱾ ᱯᱩᱨᱟᱹ ᱵᱞᱟᱠ ᱜᱮᱭᱟ ᱱᱚᱣᱟ ᱫᱚ᱾ 2,60,000 ᱴᱟᱠᱟ ᱫᱟᱢ ᱢᱮᱱᱟᱜ ᱟᱠᱟᱫᱼᱟ᱾ ᱤᱧ ᱠᱤᱨᱤᱧ ᱞᱮᱜᱼᱟ 2,40,000 ᱛᱮ᱾ 20,000 ᱜᱮ ᱰᱷᱮᱨ ᱢᱮᱱᱟᱜᱼᱟ᱾ ᱱᱚᱣᱟ ᱛᱮᱫᱚ ᱦᱩᱱᱟᱹᱝ ᱟᱹᱰᱤ ᱯᱷᱟᱱᱴᱟᱥᱴᱤᱠ ᱞᱟᱝ ᱧᱮᱞᱚᱜᱼᱟ᱾ ᱟᱹᱰᱤ ᱪᱮᱦᱨᱟ, ᱵᱟᱨ ᱦᱚᱲ ᱜᱮ ᱥᱟᱦᱚᱵᱼᱟ, ᱯᱮ ᱦᱚᱲ ᱠᱚᱫᱚ ᱵᱟᱝ ᱜᱮ᱾ ᱟᱨ ᱱᱚᱰᱮ ᱠᱤᱪᱷᱤ ᱜᱟᱱ ᱱᱟᱣᱟ ᱰᱤᱡᱟᱭᱤᱱ ᱦᱮᱡ ᱟᱠᱟᱱᱟ᱾ ᱱᱚᱰᱮ ᱨᱤᱱᱤᱡ ᱢᱟᱹᱞᱤᱠ ᱥᱟᱶ ᱠᱤᱪᱷᱩ ᱧᱟᱯᱟᱢ ᱦᱩᱭᱱᱟ, ᱱᱚᱰᱮ ᱠᱷᱚᱱ ᱜᱮᱧ ᱠᱤᱨᱤᱧ ᱟᱠᱟᱫ ᱛᱟᱦᱮᱸᱫ, ᱱᱚᱣᱟ ᱫᱚᱠᱟᱱ ᱠᱷᱚᱱ ᱜᱮ᱾ ᱟᱫᱚ ᱞᱟᱹᱭᱮᱫᱼᱟᱭ ᱟᱹᱰᱤ ᱜᱟᱱ ᱫᱟᱢ ᱠᱚᱢ ᱟᱠᱟᱱᱟ, 20,000 ᱠᱟᱛᱮ ᱵᱩᱞᱮᱴ ᱨᱮᱭᱟᱜ ᱫᱟᱢ ᱠᱚᱢ ᱟᱠᱟᱱᱟ᱾ ନମସ୍କାର ଆଜ୍ଞା, ଟିକେ କୁହନ୍ତୁ କ'ଣ କେତେ ରେଟ୍ କମିଯାଇଛି ନା କେମିତି କହୁଛନ୍ତି ଆପଣ? ଆମର ଯୋଉ GST ଥିଲା, ପ୍ରତ୍ୟେକ ଗାଡ଼ିରେ 350 CC ପର୍ଯ୍ୟନ୍ତ ଗାଡ଼ିରେ ଆମର 28% GSTଟା, 22%, 18% ଯୋଉ 22 ତାରିଖ, ସେପ୍ଟେମ୍ବର 22ରୁ ଆମର ଇନପୁଟ୍ ହେଇଯାଇଛି, GST implementation ହେଇଯାଇଛି। GST ବର୍ତ୍ତମାନ ଗାଡ଼ି ଗୁଡ଼ା ଦେଖୁଛନ୍ତି, ଏଇଟା ହଣ୍ଟର ଯେମିତି କ୍ଲାସିକ୍ ହଣ୍ଟର ମଡ଼େଲ୍ ଉପରେ, ମାନେ ରୟାଲ ଏନଫିଲ୍ଡର ତିନି ପ୍ରକାର ଗାଡ଼ି ଆସୁଛି, ଯେଉଁଟା ବେସିକାଲି ମାର୍କେଟରେ ଚାଲୁଛି। ଗୋଟେ ହେଲା royal Enfield hunter, royal Enfield classic, royal Enfield bullet, royal Enfield meteor. ତ ଓଭରଅଲ୍ ହଣ୍ଟର ଉପରେ ଆପଣଙ୍କର 15ରୁ 20,000 ଟଙ୍କା ମାଇନସ୍ ହେଇଛି। ଆଉ ଆପଣଙ୍କର କ୍ଲାସିକ୍ରେ ସବୁ 20ରୁ 25,000 ଟଙ୍କା ମାଇନସ୍ ହେଇଛି। କ୍ଲାସିକ୍ ହେଇଗଲା, ମିଟିଅର ହେଇଗଲା, ମିଟିଅର ସେଇଟା ଗୋଟେ ନୂଆ କଲର୍ ଗୋଟେ ଆସିଛି। ବହୁତ କିଛି ଅପଡେଟ୍ ହେଇଛି ଏବେ କମ୍ପାନୀର। ଆଉ ଭିତରେ ଗୋଟେ 450 CC ମଧ୍ୟ ଅଛି। ତ ସେ CCଟାରେ ଆପଣଙ୍କର ଯୋଉ 450 ଯେହେତୁ ଅଛି, ସେଥିରେ ଆଉ 12% ବଢ଼ିଛି, 28ଟା 40% ହେଇଯାଇଛି। ଆଉ ସୋରୁମ୍ ଅଛି ଆମର ପୁରୁଣା ଘାଟି, ରାଇରଙ୍ଗପୁରରେ। ଭିଜିଟ୍ କରିବା ପାଇଁ ଯଦି ଆସିବେ, ଏନକ୍ୱାରି କରିବା ପାଇଁ ଆସିବେ, ତ ଆପଣମାନେ ଆସିପାରିବେ, କଣ୍ଟାକ୍ଟ କରିପାରିବେ। ମୋ ନାଁ ହେଉଛି ଟିଟନ। ଆମର ଫାଇନାନ୍ସରେ ସବୁଠୁ କମ୍ ଡାଉନ୍ ପେମେଣ୍ଟ କେତେ, କେମିତିରେ ନେଇପାରିବେ ଆମର କଷ୍ଟମର ସବୁ? ଦେଖନ୍ତୁ, ଯଦି କଷ୍ଟମର ଆସୁଛନ୍ତି ଏବେ, ଯଦି ତାଙ୍କର ଫାଷ୍ଟ ରହୁଛି ସିବିଲ୍ ସ୍କୋର, ଯଦି ସେ ଫାଷ୍ଟ ଟାଇମ୍ ଲୋନ୍ କରୁଛନ୍ତି, ତାହେଲେ 40-50,000 ଟଙ୍କା ମିନିମମ୍ ଡାଉନ୍ ପେମେଣ୍ଟରେ ତାଙ୍କୁ ଗାଡ଼ି ଆମେ ପ୍ରୋଭାଇଡ଼ କରିପାରିବା। ରେଟ୍ ଅଫ୍ ଇଣ୍ଟରେଷ୍ଟ 8%ରୁ 9.5% ପର୍ଯ୍ୟନ୍ତ ଆମର କ୍ରାଇଟେରିଆ ଅନୁସାରେ ଅଛି। ଆଉ ଯଦି ଭଲ ସିବିଲ୍ ସ୍କୋର ଅଛି, ତାହେଲେ 25ରୁ 30,000 ଟଙ୍କା ଡାଉନ୍ ପେମେଣ୍ଟ ଭିତରେ ଗାଡ଼ି ଆରାମସେ ନେଇପାରିବେ। ᱛᱮᱦᱮᱧ ᱞᱟᱹᱜᱤᱫ ᱜᱟᱹᱰᱤ ᱠᱟᱹᱢᱤ ᱫᱚ ᱦᱩᱭᱱᱟ᱾ ᱟᱹᱨᱩᱵ ᱠᱚᱞᱤᱧ ᱟᱹᱨᱩᱵ ᱥᱟᱯᱷᱟ ᱦᱚᱪᱚ ᱠᱮᱜᱼᱟ᱾ ᱱᱤᱛᱚᱜ ᱫᱚ ᱱᱟᱥᱮ ᱡᱷᱟᱠ ᱡᱷᱟᱠ ᱫᱷᱟᱨᱟ ᱧᱮᱞ ᱮᱱᱟ᱾ ᱢᱤᱫᱴᱟᱜ ᱡᱤᱱᱤᱥ ᱞᱤᱧ ᱠᱤᱨᱤᱧ ᱞᱟᱹᱜᱤᱫ ᱫᱚᱠᱟᱱ ᱞᱤᱧ ᱦᱮᱡ ᱟᱠᱟᱱᱟ᱾ ᱤᱝᱞᱤᱥ ᱛᱮ ᱪᱮᱫ ᱠᱚ ᱢᱮᱱᱟ ᱵᱟᱹᱧ ᱵᱟᱲᱟᱭ ᱟᱠᱟᱫᱼᱟ, ᱛᱚ ᱥᱟᱱᱛᱟᱲ ᱛᱮᱜᱮᱧ ᱞᱟᱹᱭ ᱟᱯᱮ ᱠᱟᱱᱟ᱾ ᱤᱞᱮᱠᱴᱨᱤᱠ ᱪᱩᱞᱦᱟᱹ ᱠᱤᱨᱤᱧ ᱦᱮᱡ ᱦᱩᱭ ᱟᱠᱟᱱᱟ᱾ ᱵᱟᱪᱷᱟᱣ ᱠᱚᱫᱚ ᱠᱚᱢᱯᱞᱤᱴ ᱮᱱᱟ, ᱮᱱᱛᱮ ᱨᱮᱦᱚᱸᱧ ᱧᱮᱞ ᱦᱚᱪᱚᱭᱮᱫ ᱯᱮᱭᱟ᱾ ᱵᱟᱡᱟᱡᱽ ᱠᱳᱢᱯᱟᱱᱤ ᱨᱮ ᱤᱫᱤ ᱦᱩᱭᱩᱜ ᱠᱟᱱᱟ ᱱᱚᱜᱼᱚᱭ ᱱᱚᱣᱟ ᱪᱩᱞᱦᱟᱹ᱾ ᱚᱲᱟᱜ ᱞᱤᱧ ᱥᱮᱴᱮᱨ ᱮᱱᱟ ᱟᱨ ᱡᱟᱦᱟᱸ ᱤᱞᱮᱠᱴᱨᱤᱠ ᱪᱩᱞᱦᱟᱹ ᱞᱤᱧ ᱟᱹᱜᱩ ᱟᱠᱟᱫ, ᱚᱱᱟ ᱞᱮ ᱵᱤᱰᱟᱹᱣᱮᱫᱼᱟ ᱦᱩᱱᱟᱹᱝ, ᱛᱚ ᱥᱩᱭᱤᱪ ᱨᱮ ᱯᱨᱚᱵᱞᱮᱢ ᱦᱩᱭᱱᱟ᱾ ᱱᱚᱜᱼᱚᱭ ᱱᱚᱝᱠᱟᱱᱟᱜ ᱯᱤᱱ ᱢᱮᱱᱟᱜᱼᱟ, ᱱᱩᱭᱴᱟᱜ ᱢᱟᱨᱟᱝ ᱜᱮᱭᱟᱭ ᱟᱨ ᱟᱞᱮᱭᱟᱜ ᱵᱳᱨᱰ ᱨᱮ ᱱᱚᱜᱼᱚᱭ ᱱᱚᱣᱟ ᱦᱩᱰᱤᱧ ᱜᱮᱭᱟ᱾ ᱮᱱᱠᱷᱟᱱ ᱱᱚᱣᱟ ᱵᱟᱝ ᱜᱟᱱᱚᱜᱼᱟ᱾ ᱵᱟᱢ ᱪᱮᱠᱟᱜᱼᱟ ᱱᱚᱝᱠᱟ ᱡᱚᱴᱮᱫ ᱛᱮ, ᱠᱚᱨᱮᱱᱴ ᱜᱮ ᱵᱟᱝ ᱞᱟᱜᱟᱣ ᱠᱟᱱᱟ, ᱚᱱᱟ ᱡᱚᱴᱮᱫ ᱵᱩᱰᱟᱹᱭᱟ ᱵᱚᱛᱚᱨᱚᱜ ᱠᱟᱱᱟ, ᱧᱮᱞ ᱯᱮ ᱥᱮ᱾ ᱪᱩᱞᱦᱟᱹ ᱫᱚ ᱵᱟᱝᱟ᱾ ᱪᱩᱞᱦᱟᱹ, ᱱᱚᱣᱟ ᱜᱮ ᱪᱩᱞᱦᱟᱹ᱾ ᱟᱨ ᱚᱸᱰᱮᱢ ᱚᱛᱟᱭᱟ? ᱦᱳᱭ᱾ ᱱᱮᱛᱟᱨ ᱫᱚ ᱢᱳᱵᱟᱭᱤᱞ ᱞᱮᱠᱟ ᱵᱚᱴᱚᱢ ᱠᱚᱫᱚ ᱵᱟᱹᱱᱩᱜᱼᱟ, ᱚᱱᱠᱟ ᱡᱚᱴᱮᱫ ᱠᱮᱫ ᱠᱷᱟᱱ ᱜᱮᱢ ᱚᱛᱟ᱾ ᱵᱟᱝ, ᱤᱧ ᱫᱚ ᱱᱚᱣᱟ ᱠᱚᱨᱮ᱾ ᱦᱳᱭ, ᱟᱞᱚ ᱩᱛᱟᱹᱨ ᱟᱞᱚ ᱟᱢ ᱫᱚ᱾ ᱟᱨ ᱥᱟᱨᱜᱟ ᱥᱟᱶ ᱛᱟᱯᱟᱢ ᱨᱮᱢᱟ ᱵᱟᱝ ᱫᱟᱲᱮ ᱠᱟᱱᱟ, ᱛᱚ ᱚᱱᱟ ᱵᱟᱠᱷᱨᱟ ᱛᱮ ᱱᱚᱜᱼᱚᱭ ᱱᱚᱣᱟ ᱚᱥᱛᱨᱚ ᱟᱹᱜᱩ ᱦᱩᱭ ᱠᱟᱱᱟ, ᱞᱟᱴᱷᱟ ᱦᱚᱸ ᱟᱹᱜᱩ ᱦᱩᱭ ᱠᱟᱱᱟ, ᱟᱨ ᱱᱚᱜᱼᱚᱭ ᱱᱚᱣᱟ ᱵᱷᱤᱛᱤᱨ ᱨᱮ ᱚᱱᱠᱟᱱᱟᱜ ᱢᱮᱱᱟᱜᱼᱟ, ᱡᱤ ᱧᱟᱢ ᱛᱮᱦᱚᱸ ᱜᱩᱡᱩᱜ ᱟᱠᱚ ᱠᱚ ᱢᱮᱱᱮᱫᱼᱟ᱾ ᱮᱴᱟᱜ ᱫᱚᱞᱤᱧ ᱵᱟᱡᱟᱣ ᱜᱚᱫ ᱠᱟᱫᱮ ᱛᱟᱵᱚᱱ, ᱟᱭᱳ ᱟᱭᱳᱜ ᱠᱟᱱᱟᱭ᱾ ᱱᱚᱜᱼᱚᱭ ᱛᱟᱵᱚᱱ ᱱᱚᱜᱼᱚᱭ ᱱᱚᱰᱮ ᱫᱩᱣᱟᱹᱨ ᱠᱟᱜᱼᱟ ᱠᱚ, ᱢᱟᱱᱮ ᱚᱲᱟᱜ ᱩᱛᱟᱹᱨ ᱫᱚ ᱟᱹᱣᱨᱤ ᱠᱚ ᱵᱮᱱᱟᱣᱟ ᱱᱚᱰᱮ᱾ ᱢᱟ ᱛᱚᱵᱮ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ ᱱᱟᱦᱟᱜ ᱢᱩᱪᱟᱹᱫ ᱦᱩᱭᱩᱜ ᱠᱟᱱᱟ᱾ ᱡᱟᱦᱟᱸᱭ ᱠᱚ ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ ᱠᱟᱜ ᱯᱮ, ᱡᱟᱦᱟᱸᱭ ᱠᱚ ᱪᱮᱱᱮᱞ ᱨᱮᱯᱮ ᱱᱟᱣᱟ ᱜᱮᱭᱟ ᱥᱟᱵᱥᱠᱨᱟᱭᱤᱵ ᱠᱟᱜ ᱯᱮ᱾ ᱤᱧ ᱯᱟᱦᱴᱟ ᱠᱷᱚᱱ ᱥᱟᱱᱟᱢ ᱠᱚ ᱡᱚᱦᱟᱨ ᱜᱮ᱾